ᱛᱮᱦᱮᱧ 1 ᱱᱚᱵᱷᱮᱢᱵᱚᱨ 2021, ᱛᱮᱦᱮᱧ ᱜᱮ ᱢᱟᱫᱽᱫᱷᱚᱢᱤᱠ ᱮᱠᱡᱟᱢ ᱨᱩᱴᱤᱱ ᱠᱚ ᱩᱪᱷᱟᱹᱱ ᱠᱮᱫᱟ᱾ ᱵᱤᱱᱤᱰ ᱦᱩᱭᱩᱜ ᱨᱮᱱᱟᱜ ᱴᱟᱭᱤᱢ ᱴᱮᱵᱮᱞ ᱫᱚ ᱦᱩᱭᱩᱜ ᱠᱟᱱᱟ 11ᱴᱟ 45 AM ᱠᱷᱚᱱᱟᱜ 3ᱴᱟ PM ᱫᱷᱟᱹᱵᱤᱡ ᱵᱤᱱᱤᱰ ᱦᱩᱭᱩᱜᱼᱟ᱾ ᱢᱚᱱᱰᱮ ᱥᱮ ᱥᱳᱢᱵᱟᱨ, 7 ᱢᱟᱨᱪ, ᱯᱷᱟᱥᱴ ᱞᱮᱝᱜᱩᱭᱮᱡᱽ ᱟᱵᱚ ᱥᱟᱱᱛᱟᱞᱤ ᱢᱤᱰᱤᱭᱟᱢ ᱞᱟᱹᱜᱤᱫ ᱫᱚ ᱥᱟᱶᱦᱮᱫ ᱦᱩᱭᱩᱜᱼᱟ᱾ ᱴᱤᱭᱩᱡᱽᱰᱮ ᱥᱮ ᱢᱚᱝᱜᱚᱞᱵᱟᱨ, 8 ᱢᱟᱨᱪ, ᱥᱮᱠᱮᱱᱰ ᱞᱮᱝᱜᱩᱭᱮᱡᱽ ᱥᱮ ᱤᱝᱞᱤᱥ ᱦᱩᱭᱩᱜᱼᱟ᱾ 9 ᱢᱟᱨᱪ ᱡᱤᱭᱳᱜᱨᱟᱯᱷᱤ, 11 March history, 12 March life science, 14 March mathematics, 15 March physical science ᱟᱨ 16 ᱢᱟᱨᱪ ᱚᱯᱥᱚᱱᱟᱞ ᱤᱞᱮᱠᱴᱤᱵᱷ ᱥᱟᱵᱡᱮᱠᱴ᱾ ᱱᱮᱜᱼᱮ ᱱᱤᱭᱟᱹ ᱠᱚ ᱵᱤᱱᱤᱰ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱮᱜᱼᱮ ᱱᱤᱭᱟᱹ ᱨᱩᱴᱤᱱ ᱜᱤᱧ ᱵᱟᱲᱟᱭ ᱦᱚᱪᱚ ᱠᱮᱫ ᱯᱮᱭᱟ, ᱢᱟᱫᱽᱫᱷᱚᱢᱤᱠ ᱮᱠᱡᱟᱢ ᱛᱤᱥ ᱦᱩᱭᱩᱜᱼᱟ, ᱱᱚᱣᱟ ᱨᱩᱴᱤᱱ ᱠᱚ, ᱴᱟᱭᱤᱢ ᱴᱮᱵᱮᱞ ᱠᱚ ᱵᱟᱲᱟᱭ ᱫᱚᱦᱚ ᱠᱟᱜ ᱯᱮ᱾